ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧ ᱟᱠᱷᱲᱟ ᱨᱮᱭᱟᱜ ᱮᱛᱚᱦᱚᱵ ᱨᱮᱫᱚ ᱵᱚᱱ ᱟᱸᱡᱚᱢ ᱜᱚᱫ ᱞᱮᱜᱮ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱱᱚᱢᱤᱛᱟ ᱥᱚᱨᱮᱱ ᱟᱨ ᱯᱷᱩᱞᱢᱩᱱᱤ ᱴᱩᱰᱩ᱾ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱱᱚᱢᱤᱛᱟ ᱥᱚᱨᱮᱱ ᱟᱨ ᱯᱷᱩᱞᱢᱩᱱᱤ ᱴᱩᱰᱩ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟᱭ ᱡᱮ ᱱᱮᱯᱟᱞ ᱨᱮ ᱨᱩᱯᱮ ᱠᱟᱨᱰ ᱪᱟᱹᱞᱩ ᱟᱠᱟᱱ ᱛᱮ ᱟᱡ ᱫᱚ ᱠᱩᱥᱤ ᱥᱟᱱᱟᱭ ᱥᱚᱫᱚᱨ ᱟᱠᱟᱫᱟ᱾ ᱢᱮᱱ ᱟᱠᱟᱫᱟᱭ, ᱱᱚᱣᱟ ᱛᱮ ᱵᱟᱱᱟᱨ ᱫᱤᱥᱚᱢ ᱠᱤᱱ ᱢᱩᱫᱽᱨᱮ ᱠᱟᱹᱣᱰᱤ ᱱᱤᱛᱤᱠ ᱡᱚᱯᱚᱲ ᱟᱨᱦᱚᱸ ᱢᱚᱡᱽᱵᱩᱛᱚᱜᱼᱟ᱾ ᱟᱨᱦᱚᱸᱭ ᱢᱮᱱ ᱟᱠᱟᱫᱟ, ᱱᱤᱨᱟᱯᱚᱛᱛᱟ ᱟᱨ ᱯᱨᱚᱛᱤᱨᱚᱠᱠᱷᱟ ᱱᱤᱭᱮ ᱛᱮᱦᱚᱸ ᱫᱤᱥᱚᱢ ᱠᱤᱱ ᱢᱩᱫᱽᱨᱮ ᱜᱚᱲᱚ ᱜᱚᱯᱚᱲᱚ ᱟᱨᱦᱚᱸ ᱵᱟᱹᱲᱛᱤ ᱞᱮᱠ ᱠᱟᱱᱟ᱾ ᱱᱮᱯᱟᱞ ᱨᱮᱱ ᱢᱟᱨᱟᱝ ᱢᱚᱱᱛᱨᱤ ᱢᱟᱱᱚᱛᱟᱱ ᱥᱮᱨ ᱵᱟᱦᱟᱫᱩᱨ ᱫᱮᱣᱵᱟ ᱢᱮᱱ ᱟᱠᱟᱫᱟᱭ, ᱵᱷᱟᱨᱚᱛ ᱟᱨ ᱱᱮᱯᱟᱞ ᱫᱤᱥᱚᱢ ᱠᱤᱱᱟᱜ ᱥᱟᱹᱜᱟᱹᱭ ᱱᱤᱭᱮᱛᱮ ᱜᱟᱞᱢᱟᱨᱟᱣ ᱦᱩᱭ ᱟᱠᱟᱱᱟ᱾ ᱞᱟᱹᱭ ᱛᱚᱨᱟ ᱞᱮᱠ ᱠᱟᱱᱟ, ᱦᱚᱞᱟᱱᱚᱜ ᱱᱟᱣᱟ ᱫᱤᱞᱞᱤ ᱨᱮ ᱢᱟᱨᱟᱝ ᱢᱚᱱᱛᱨᱤ ᱟᱨ ᱱᱮᱯᱟᱞ ᱨᱮᱱ ᱢᱟᱨᱟᱝ ᱢᱚᱱᱛᱨᱤ ᱟᱹᱭᱩᱨ ᱛᱮ ᱫᱤᱥᱚᱢ ᱠᱤᱱ ᱢᱩᱫᱽ ᱨᱮᱱᱟᱜ ᱢᱟᱬᱛᱮ ᱯᱚᱨᱡᱟᱭ ᱨᱮᱱᱟᱜ ᱫᱩᱯᱲᱩᱵ ᱨᱮ ᱱᱚᱣᱟ ᱠᱤᱱ ᱥᱚᱫᱚᱨ ᱟᱠᱟᱫᱟ᱾ ᱵᱷᱟᱨᱚᱛ ᱟᱨ ᱚᱥᱴᱨᱮᱞᱤᱭᱟ ᱫᱤᱥᱚᱢ ᱠᱤᱱ ᱢᱩᱫᱽᱨᱮ ᱠᱟᱹᱣᱰᱤ ᱱᱤᱛᱤ ᱜᱚᱯᱚᱲᱚ ᱟᱨ ᱵᱮᱯᱟᱨ ᱵᱟᱹᱱᱤᱡᱽ ᱪᱩᱠᱛᱟᱹ ᱦᱚᱞᱟᱱᱚᱜ ᱥᱩᱦᱤ ᱛᱚᱯᱚᱞ ᱟᱠᱟᱱᱟ᱾ ᱪᱩᱠᱛᱟᱹ ᱫᱚᱠᱤᱱ ᱥᱩᱦᱤ ᱛᱚᱯᱚᱞ ᱟᱠᱟᱱᱟ ᱵᱤᱨᱤᱫ ᱟᱨ ᱵᱟᱹᱱᱤᱡᱽ ᱢᱚᱱᱛᱨᱤ ᱢᱟᱱᱚᱛᱟᱱ ᱯᱤᱡᱩᱥ ᱜᱳᱭᱮᱞ ᱟᱨ ᱚᱥᱴᱨᱮᱞᱤᱭᱟ ᱨᱮᱱ ᱵᱟᱹᱱᱤᱡᱽ, ᱯᱚᱨᱡᱚᱴᱚᱱ ᱟᱨ ᱮᱱᱮᱯᱮ ᱢᱚᱱᱛᱨᱤ ᱫᱟᱱ ᱛᱮᱦᱟᱱ᱾ ᱵᱷᱟᱨᱪᱩᱭᱟᱞ ᱱᱚᱣᱟ ᱟᱠᱷᱲᱟ ᱨᱮ ᱥᱮᱴᱮᱨ ᱠᱤᱱ ᱛᱟᱦᱮᱸ ᱠᱟᱱᱟ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱚᱥᱴᱨᱮᱞᱤᱭᱟ ᱨᱮᱱ ᱢᱟᱨᱟᱝ ᱢᱚᱱᱛᱨᱤ ᱢᱟᱱᱚᱛᱟᱱ ᱥᱠᱚᱴ ᱢᱚᱨᱤᱥᱚᱱ᱾ ᱢᱟᱱᱚᱛᱟᱱ ᱢᱳᱫᱤ ᱢᱮᱱ ᱟᱠᱟᱫᱟᱭ, ᱱᱚᱣᱟ ᱪᱩᱠᱛᱟᱹ ᱫᱟᱨᱟᱭ ᱛᱮ ᱫᱤᱥᱚᱢ ᱠᱤᱱᱟᱜ ᱥᱟᱹᱜᱟᱹᱭ ᱟᱨᱦᱚᱸ ᱠᱮᱱᱮᱴᱮᱡᱚᱜᱼᱟ᱾ ᱱᱮᱯᱟᱞ ᱨᱮᱱ ᱢᱟᱨᱟᱝ ᱢᱚᱱᱛᱨᱤ ᱥᱮᱨ ᱵᱟᱦᱟᱫᱩᱨ ᱫᱮᱣᱵᱟ ᱟᱡᱟᱜ ᱵᱷᱟᱨᱚᱛ ᱫᱤᱥᱚᱢ ᱥᱟᱸᱜᱷᱟᱨ ᱨᱮᱭᱟᱜ ᱛᱮᱥᱟᱨ ᱢᱟᱦᱟ ᱨᱮ ᱛᱮᱦᱮᱧ ᱵᱟᱹᱥᱭᱟᱹᱢ ᱥᱮᱫ ᱛᱮ ᱩᱛᱛᱚᱨ ᱯᱨᱚᱫᱮᱥ ᱨᱮᱭᱟᱜ ᱵᱟᱨᱟᱱᱚᱥᱤ ᱛᱮᱭ ᱥᱮᱱ ᱥᱮᱴᱮᱨ ᱟᱠᱟᱱᱟ᱾ ᱚᱸᱰᱮᱱ ᱢᱩᱠᱷᱭᱟᱹ ᱢᱚᱱᱛᱨᱤ ᱡᱳᱜᱤ ᱟᱫᱤᱛᱭᱚᱱᱟᱛᱷ ᱟᱡ ᱨᱮᱱ ᱚᱲᱟᱜ ᱜᱚᱢᱠᱮ ᱛᱟᱛᱮᱫ ᱵᱟᱨᱟᱱᱚᱥᱤ ᱩᱰᱟᱹᱱ ᱜᱷᱟᱹᱴᱤ ᱨᱮᱭ ᱟᱛᱟᱝ ᱫᱟᱨᱟᱢ ᱠᱮᱫᱮᱭᱟ᱾ ᱱᱚᱣᱟ ᱞᱟᱥᱟᱲᱦᱮᱫ ᱛᱮ ᱩᱛᱛᱚᱨ ᱯᱨᱚᱫᱮᱥ ᱨᱮᱭᱟᱜ ᱞᱟᱠᱪᱟᱨ ᱰᱤᱯᱟᱨᱴ ᱫᱚ ᱟᱭᱢᱟ ᱞᱮᱠᱟᱱᱟᱜ ᱟᱠᱷᱲᱟᱭ ᱥᱟᱯᱲᱟᱣ ᱞᱮᱫ ᱛᱟᱦᱮᱸ ᱠᱟᱱᱟ᱾ ᱩᱱᱤ ᱫᱚ ᱥᱮᱴᱮᱨ ᱠᱟᱛᱮ ᱠᱟᱥᱤ ᱵᱤᱥᱥᱚᱱᱟᱛᱷ ᱢᱚᱱᱫᱤᱨ ᱨᱮ ᱯᱩᱡᱟᱹᱭ ᱮᱢ ᱟᱠᱟᱫᱟ᱾ ᱛᱟᱭᱚᱢ ᱛᱮ ᱠᱟᱞ ᱵᱷᱳᱭᱨᱚᱵ ᱢᱚᱱᱫᱤᱨ ᱟᱨ ᱥᱨᱤ ᱯᱚᱥᱩᱯᱚᱛᱤᱱᱟᱛᱷ ᱢᱚᱱᱫᱤᱨ ᱦᱚᱸᱭ ᱦᱤᱨᱤ ᱛᱚᱨᱟᱣ ᱟᱠᱟᱫᱟ᱾ ᱡᱚᱢᱢᱩ ᱠᱟᱥᱢᱤᱨ ᱥᱚᱨᱠᱟᱨ ᱫᱚ ᱥᱨᱤᱱᱚᱜᱚᱨ ᱨᱮᱭᱟᱜ ᱰᱟᱞ ᱞᱮᱠ ᱥᱩᱨ ᱨᱮ ᱢᱚᱬᱮ ᱜᱚᱴᱟᱝ ᱟᱛᱳ ᱥᱟᱸᱜᱷᱟᱨᱚᱢ ᱛᱟᱞᱢᱟ ᱦᱤᱥᱟᱹᱵ ᱛᱮᱭ ᱛᱮᱭᱟᱨ ᱨᱟᱠᱟᱵᱟ᱾ ᱱᱚᱣᱟ ᱠᱚᱫᱚ ᱦᱩᱭᱩᱜ ᱠᱟᱱᱟ ᱠᱟᱪᱟᱨᱤ ᱢᱚᱦᱚᱞᱞᱟ, ᱥᱩᱯᱤ ᱢᱚᱦᱚᱞᱞᱟ, ᱴᱤᱱᱰᱟ ᱢᱚᱦᱚᱞᱞᱟ, ᱟᱠᱷᱩᱱ ᱢᱚᱦᱚᱞᱞᱟ ᱟᱨ ᱥᱚᱵᱽᱡᱤ ᱵᱟᱡᱟᱨ᱾ ᱱᱚᱣᱟ ᱠᱚ ᱟᱛᱳ ᱨᱮ ᱥᱟᱸᱜᱷᱟᱨᱤᱭᱟᱹ ᱠᱚ ᱞᱟᱹᱜᱤᱫ ᱛᱮ ᱦᱳᱢ ᱥᱮᱞᱴᱟᱨ ᱵᱮᱵᱚᱥᱛᱷᱟ ᱠᱚᱨᱟᱣᱚᱜᱼᱟ᱾ ᱢᱩᱠᱷᱤᱭᱟᱹ ᱥᱚᱪᱤᱵᱽ ᱚᱨᱩᱱ ᱠᱩᱢᱟᱨ ᱢᱮᱦᱛᱟ ᱦᱚᱞᱟᱱᱚᱜ ᱱᱚᱣᱟ ᱚᱧᱪᱚᱞ ᱠᱚ ᱧᱮᱞ ᱟᱹᱪᱩᱨ ᱛᱟᱭᱱᱚᱢ ᱩᱛᱱᱟᱹᱣ ᱨᱮ ᱞᱟᱹᱜᱤᱫ ᱛᱮ ᱞᱟᱹᱜᱤᱢᱟᱱᱟᱜ ᱯᱟᱱᱛᱷᱟ ᱦᱟᱛᱟᱣ ᱨᱮᱱᱟᱜ ᱦᱩᱠᱩᱢᱮ ᱮᱢ ᱟᱠᱟᱫᱟ᱾ ᱛᱮᱦᱮᱧ ᱥᱤᱸᱜᱮ ᱢᱟᱦᱟ ᱱᱤᱭᱟᱹᱛᱮ ᱞᱮᱛᱟᱲ 11 ᱢᱟᱦᱟ ᱯᱮᱴᱨᱳᱞ ᱟᱨ ᱰᱤᱡᱮᱞ ᱥᱩᱱᱩᱢ ᱨᱮᱱᱟᱜ ᱫᱟᱢ ᱵᱟᱹᱲᱛᱤ ᱮᱱᱟ᱾ ᱯᱟᱨᱚᱢᱮᱱ ᱛᱟᱞᱟ ᱧᱤᱫᱟᱹ ᱠᱷᱚᱱ ᱠᱳᱞᱠᱟᱛᱟ ᱨᱮ ᱞᱤᱴᱟᱨ ᱯᱤᱪᱷᱩ ᱯᱮᱴᱨᱳᱞ ᱨᱮᱱᱟᱜ ᱫᱟᱢ 113 ᱴᱟᱠᱟ 3 ᱯᱩᱭᱥᱟᱹ ᱟᱨ ᱰᱤᱡᱮᱞ ᱫᱚ 97 ᱴᱟᱠᱟ 82 ᱯᱩᱭᱥᱟᱹ ᱦᱩᱭ ᱟᱠᱟᱱᱟ᱾ ᱦᱚᱞᱟ ᱠᱷᱚᱱ ᱞᱤᱴᱟᱨ ᱯᱤᱪᱷᱤ ᱯᱮᱴᱨᱳᱞ ᱫᱚ 84 ᱯᱩᱭᱥᱟᱹ ᱟᱨ ᱰᱤᱡᱮᱞ ᱫᱚ 80 ᱯᱩᱭᱥᱟᱹ ᱠᱟᱛᱮ ᱵᱟᱹᱲᱛᱤ ᱟᱠᱟᱱᱟ᱾ ᱯᱟᱨᱚᱢᱮᱱ 11 ᱢᱟᱦᱟ ᱨᱮ ᱯᱮᱴᱨᱳᱞ ᱫᱚ 8 ᱴᱟᱠᱟ 36 ᱯᱩᱭᱥᱟᱹ ᱟᱨ ᱰᱤᱡᱮᱞ ᱫᱚ 8 ᱴᱟᱠᱟ 3 ᱯᱩᱭᱥᱟᱹ ᱫᱟᱢ ᱵᱟᱹᱲᱛᱤ ᱟᱠᱟᱱᱟ᱾ ᱨᱟᱢᱯᱩᱨᱦᱟᱴ ᱠᱟᱱᱰᱚ ᱨᱮ ᱯᱚᱧᱪᱟᱭᱮᱛ ᱩᱯᱚᱯᱨᱚᱫᱷᱟᱱ ᱵᱷᱟᱫᱩ ᱥᱮᱠᱷ ᱠᱷᱩᱱ ᱜᱷᱚᱴᱚᱱ ᱨᱮ ᱵᱟᱯ ᱟᱠᱟᱱᱮ ᱟᱨᱮ ᱧᱤᱨ ᱟᱠᱟᱱᱮ ᱯᱚᱞᱟᱥ ᱥᱮᱠᱷ ᱟᱜ ᱚᱲᱟᱜ ᱨᱟᱪᱟ ᱨᱮ ᱛᱚᱯᱟ ᱛᱟᱦᱮᱸ ᱠᱟᱱ ᱢᱤᱫ ᱰᱨᱟᱢ ᱵᱳᱢᱟ ᱯᱩᱞᱤᱥ ᱠᱚ ᱩᱫᱽᱫᱷᱟᱹᱨ ᱟᱠᱟᱫᱟ᱾ ᱵᱚᱢ ᱰᱤᱥᱯᱳᱡᱟᱞ ᱥᱠᱳᱣᱟᱰ ᱛᱮᱦᱮᱧ ᱚᱱᱟ ᱠᱚ ᱩᱫᱽᱫᱷᱟᱹᱨ ᱠᱟᱛᱮ ᱯᱷᱟᱸᱠᱟ ᱡᱟᱭᱜᱟ ᱨᱮ ᱤᱫᱤ ᱠᱟᱛᱮ ᱠᱚ ᱱᱤᱥᱠᱨᱤᱭᱚ ᱟᱠᱟᱫᱟ᱾ ᱰᱨᱟᱢ ᱨᱮ 20 ᱜᱚᱴᱟᱝ ᱵᱳᱢᱟ ᱛᱟᱦᱮᱸ ᱠᱟᱱᱟ᱾ ᱡᱷᱟᱞᱫᱟ ᱨᱮᱱ ᱠᱚᱝᱜᱨᱮᱥ ᱠᱟᱣᱩᱱᱥᱤᱞᱟᱨ ᱛᱚᱯᱚᱱ ᱠᱟᱸᱫᱩ ᱠᱷᱩᱱ ᱜᱷᱚᱴᱚᱱ ᱨᱮ ᱦᱚᱞᱟᱱᱚᱜ ᱠᱤᱱ ᱮᱨᱮᱥᱴ ᱟᱠᱟᱱ ᱱᱚᱨᱮᱱ ᱠᱟᱸᱫᱩ ᱟᱨ ᱢᱚᱦᱚᱢᱢᱚᱫᱽ ᱟᱥᱤᱯ ᱠᱷᱟᱱ ᱛᱟᱹᱠᱤᱱᱟᱜ 14 ᱢᱟᱦᱟ ᱡᱤᱦᱚᱞ ᱦᱮᱯᱟᱡᱚᱛ ᱦᱩᱭ ᱟᱠᱟᱱ ᱛᱟᱹᱠᱤᱱᱟ᱾ ᱛᱮᱦᱮᱧ ᱜᱮ ᱩᱱᱠᱤᱱ ᱫᱚ ᱟᱫᱟᱞᱚᱛ ᱨᱮᱠᱚ ᱥᱟᱢᱟᱝ ᱞᱮᱫ ᱠᱤᱱᱟ᱾ ᱛᱚᱯᱚᱱ ᱠᱟᱸᱫᱩ ᱨᱮᱱ ᱟᱡ ᱫᱟᱫᱟ ᱱᱚᱨᱮᱱ ᱤᱡ ᱦᱚᱯᱚᱱ ᱛᱮᱫ ᱫᱤᱯᱚᱠ ᱫᱚ ᱯᱩᱞᱤᱥ ᱞᱟᱦᱟ ᱨᱮᱜᱮ ᱠᱚ ᱜᱨᱮᱯᱛᱟᱨ ᱟᱠᱟᱫᱮᱭᱟ᱾ ᱛᱩᱲᱩᱠ ᱜᱟᱛᱟᱠ ᱨᱤᱱ ᱢᱟᱱᱣᱟ ᱠᱚᱣᱟᱜ ᱯᱚᱵᱤᱛᱨᱚ ᱨᱚᱢᱡᱟᱱ ᱢᱟᱥ ᱛᱮᱦᱮᱧ ᱠᱷᱚᱱ ᱮᱦᱚᱵ ᱮᱱᱟ᱾ ᱢᱤᱫ ᱪᱟᱸᱫᱚ ᱩᱯᱚᱵᱟᱥ ᱛᱟᱭᱚᱢ ᱦᱤᱡᱩᱜᱼᱟ ᱠᱷᱩᱥᱤ ᱨᱮᱱᱟᱜ ᱤᱫ ᱯᱟᱨᱟᱵᱽ᱾ ᱥᱚᱦᱚᱫ ᱫᱤᱥᱚᱢ ᱜᱚᱢᱠᱮ ᱮᱢ ᱵᱷᱮᱝᱠᱟᱭᱟ ᱱᱟᱭᱰᱩ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱯᱚᱱᱚᱛ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱛᱟᱠᱚ ᱱᱚᱣᱟ ᱞᱟᱥᱟᱲᱦᱮᱫ ᱛᱮ ᱢᱟᱱᱣᱟ ᱠᱚ ᱛᱷᱩᱢ ᱟᱹᱥᱤᱥ ᱠᱚ ᱪᱟᱞ ᱟᱠᱟᱣᱟᱫ ᱠᱚᱣᱟ᱾ ᱚᱥᱴᱨᱮᱞᱤᱭᱟ ᱫᱚ ᱛᱤᱨᱞᱟᱹ ᱠᱚᱣᱟᱜ ᱵᱤᱥᱥᱚᱠᱟᱯ ᱠᱨᱤᱠᱮᱴ ᱨᱮᱭ ᱪᱟᱢᱯᱤᱭᱟᱱ ᱟᱠᱟᱱᱟ᱾ ᱠᱨᱟᱭᱤᱥᱴ ᱪᱟᱨᱪ ᱨᱮ ᱛᱮᱦᱮᱧ ᱯᱷᱟᱭᱱᱟᱞ ᱨᱮ ᱚᱥᱴᱨᱮᱞᱤᱭᱟ ᱫᱚ 71 ᱨᱟᱱ ᱛᱮ ᱤᱝᱞᱮᱱᱰ ᱦᱟᱨᱟᱣ ᱠᱟᱛᱮ ᱮᱭᱟᱭ ᱫᱷᱟᱣ ᱵᱤᱥᱥᱚᱠᱟᱯ ᱮ ᱡᱤᱛᱠᱟᱹᱨ ᱠᱮᱫᱟ᱾ ᱦᱤᱞᱤ ᱫᱚ ᱢᱮᱪ ᱟᱨ ᱥᱤᱨᱤᱡᱽ ᱨᱮᱭ ᱥᱚᱨᱮᱥ ᱠᱷᱮᱞᱳᱰᱤᱭᱟᱹ ᱞᱮᱠᱟᱛᱮᱭ ᱵᱟᱪᱷᱱᱟᱹᱛ ᱟᱠᱟᱱᱟ᱾ IPL cricket match ᱨᱮ ᱛᱮᱦᱮᱧ ᱪᱮᱱᱱᱟᱭ ᱥᱩᱯᱟᱨ ᱠᱤᱝᱥ ᱟᱨ ᱯᱟᱧᱡᱟᱵᱽ ᱠᱤᱝᱥ ᱠᱤᱱ ᱧᱟᱯᱟᱢᱟ᱾ ᱢᱩᱢᱵᱟᱭ ᱨᱮᱱᱟᱜ ᱵᱨᱮᱵᱳᱱ ᱥᱴᱮᱰᱤᱭᱟᱢ ᱨᱮ ᱠᱷᱮᱞ ᱫᱚ ᱮᱛᱚᱦᱚᱵᱚᱜᱼᱟ ᱥᱤᱸᱜᱟᱹᱲ 7 ᱴᱟᱲᱟᱝ 30 ᱴᱤᱲᱤᱡ ᱚᱠᱛᱮ᱾ ᱦᱚᱞᱟᱱᱚᱜ ᱦᱩᱭᱮᱱ ᱠᱷᱮᱞ ᱨᱮᱫᱚ ᱫᱤᱞᱞᱤ ᱠᱮᱯᱤᱴᱟᱞᱥ ᱫᱚ 14 ᱨᱟᱱ ᱛᱮ ᱜᱩᱡᱽᱨᱟᱴ ᱴᱟᱭᱴᱟᱱᱥ ᱮ ᱦᱟᱨᱟᱣ ᱟᱠᱟᱫᱮᱭᱟ ᱟᱨ ᱢᱤᱫᱴᱟᱝ ᱢᱮᱪ ᱨᱮᱫᱚ ᱨᱟᱡᱚᱥᱛᱷᱟᱱ ᱨᱚᱭᱟᱞᱥ 23 ᱨᱟᱱ ᱛᱮ ᱢᱩᱢᱵᱟᱭ ᱤᱱᱰᱤᱭᱟᱱᱥ ᱮ ᱦᱟᱨᱟᱣ ᱟᱠᱟᱫᱮᱭᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱥᱟᱱᱛᱟᱲ ᱦᱚᱲ ᱦᱚᱯᱚᱱ ᱠᱚᱣᱟᱜ ᱱᱟᱜᱟᱢ ᱱᱚᱣᱟ ᱥᱟᱛᱟᱢ ᱵᱟᱵᱚᱛ ᱛᱷᱩᱛᱤ᱾ ᱛᱷᱩᱛᱤᱭᱮᱫᱟᱭ ᱯᱨᱚᱫᱷᱟᱱ ᱢᱩᱨᱢᱩ᱾ ᱠᱷᱮᱨᱣᱟᱲ ᱡᱟᱹᱛᱤ ᱠᱚᱫᱚ ᱦᱤᱦᱤᱲᱤ ᱯᱤᱯᱤᱲᱤ ᱨᱮᱠᱚ ᱦᱟᱨᱟ ᱵᱩᱨᱩ ᱵᱟᱹᱰ ᱵᱟᱲᱦᱟᱣ ᱞᱮᱱᱟ᱾ ᱚᱸᱰᱮ ᱜᱮ ᱯᱟᱹᱦᱤᱞ ᱛᱮᱫᱚ ᱠᱚ ᱫᱮᱥ ᱞᱮᱫᱟ ᱠᱚ, ᱫᱤᱥᱚᱢ ᱞᱮᱫᱟ ᱠᱚ, ᱜᱟᱲ ᱞᱮᱫᱟ ᱠᱚ, ᱜᱩᱲᱦᱟᱹ ᱞᱮᱫᱟ ᱠᱚ᱾ ᱚᱸᱰᱮ ᱜᱮ ᱥᱟᱢᱟᱱᱚᱢ ᱦᱟᱴᱟᱜ ᱦᱮᱨᱢᱮᱫ ᱠᱟᱛᱮ, ᱥᱟᱢᱟᱱᱚᱢ ᱡᱚᱲᱟ ᱥᱟᱵ ᱠᱟᱛᱮ ᱵᱚᱸᱜᱟ ᱵᱩᱨᱩ ᱠᱤᱱ ᱮᱢᱟᱫ ᱵᱚᱱ ᱛᱟᱦᱮᱸᱫ᱾ ᱥᱮᱫᱟᱭ ᱨᱮᱱ ᱩᱱᱠᱩ ᱮᱢ ᱪᱟᱞ ᱵᱚᱸᱜᱟ ᱵᱩᱨᱩ ᱠᱚ ᱟᱥᱨᱟ ᱛᱟᱞᱟ ᱛᱮᱜᱮ ᱱᱤᱛᱚᱜ ᱦᱚᱸ ᱢᱮᱱᱟᱜ ᱵᱚᱱ ᱜᱮᱭᱟ᱾ ᱟᱨ ᱱᱟᱦᱟᱜ ᱡᱩᱜᱽ ᱨᱮᱦᱚᱸ ᱤᱱᱠᱩ ᱵᱚᱸᱜᱟ ᱵᱩᱨᱩ ᱠᱚᱜᱮ ᱵᱚᱱ ᱫᱮᱵᱟ ᱥᱮᱵᱟ ᱠᱟᱱ ᱜᱮᱭᱟ᱾ ᱟᱫᱚ ᱢᱤᱫᱴᱟᱹᱝ ᱠᱩᱠᱞᱤ ᱨᱟᱠᱟᱵᱼᱟ ᱡᱮ ᱦᱤᱦᱤᱲᱤ ᱯᱤᱯᱤᱲᱤ ᱨᱮᱱ ᱚᱠᱟᱨᱮ ᱟᱵᱚ ᱵᱚᱱ ᱠᱷᱮᱨᱣᱟᱲ ᱡᱟᱹᱛᱤ ᱢᱮᱱᱛᱮ ᱵᱚᱱ ᱡᱟᱹᱛ ᱮᱱᱟ, ᱚᱱᱟ ᱫᱤᱥᱚᱢ ᱥᱮ ᱡᱟᱭᱜᱟ ᱫᱚ ᱢᱚᱧᱪᱚᱯᱩᱨᱤ ᱨᱮᱱᱟᱜ ᱚᱠᱟ ᱱᱟᱠᱷᱟ ᱨᱮ ᱢᱮᱱᱟᱜᱼᱟ, ᱚᱠᱟ ᱠᱚᱬ ᱨᱮ ᱢᱮᱱᱟᱜᱼᱟ ᱟᱨ ᱱᱤᱛ ᱚᱱᱟ ᱡᱟᱭᱜᱟ ᱢᱮᱱᱟᱜᱼᱟ ᱥᱮ ᱵᱟᱝᱟ? ᱟᱫᱚ ᱱᱚᱣᱟ ᱠᱚᱜᱮ ᱡᱩᱫᱤ ᱯᱟᱸᱡᱟ ᱦᱩᱭᱩᱜ ᱛᱟᱵᱚᱱᱟ, ᱮᱱᱠᱷᱟᱱ ᱟᱵᱚᱣᱟᱜ ᱵᱤᱱᱛᱤ ᱵᱷᱟᱹᱠᱛᱤ, ᱮᱱᱮᱡ ᱥᱮᱨᱮᱧ, ᱞᱟᱭᱼᱞᱟᱠᱪᱟᱨ, ᱪᱟᱨ ᱵᱮᱣᱦᱟᱨ, ᱱᱟᱹᱭ ᱜᱟᱰᱟ ᱞᱟᱭᱚᱝ ᱮᱢᱟᱱ ᱠᱚ ᱯᱟᱸᱡᱟ ᱦᱩᱭᱩᱜ ᱛᱟᱵᱚᱱᱟ᱾ ᱪᱮᱫᱟᱜ ᱥᱮ ᱚᱱᱟ ᱠᱚᱨᱮ ᱜᱮ ᱟᱵᱚᱣᱟᱜ ᱠᱟᱛᱷᱟ ᱫᱚ ᱢᱮᱱᱟᱜ ᱟᱠᱟᱫᱟ᱾ ᱪᱮᱫᱟᱜ ᱥᱮ ᱟᱵᱚᱣᱟᱜ ᱱᱟᱜᱟᱢ ᱠᱟᱛᱷᱟ ᱫᱚ ᱚᱠᱟ ᱨᱮᱦᱚᱸ ᱜᱮ ᱚᱞ ᱵᱤᱞ ᱠᱟᱛᱮ ᱫᱚ ᱵᱟᱹᱱᱩᱜ ᱛᱟᱵᱚᱱᱟ᱾ ᱟᱵᱚᱣᱟᱜ ᱵᱤᱱᱛᱤ ᱞᱮᱠᱟ ᱛᱮᱵᱚ ᱧᱮᱞᱟ, ᱥᱤᱦᱩᱲᱤ ᱠᱟᱥᱤ ᱴᱟᱺᱰᱤ, ᱦᱤᱦᱤᱲᱤ ᱯᱤᱯᱤᱲᱤ ᱦᱳᱦᱳᱞᱳ ᱯᱳᱯᱳᱞᱳ, ᱡᱟᱹᱱᱩᱢ ᱫᱷᱩᱸᱛ, ᱪᱮᱬᱮ ᱪᱤᱡ ᱠᱟᱹᱦᱩ ᱠᱟᱜ, ᱰᱷᱤᱯᱪᱩᱭ ᱛᱩᱠᱟᱹ, ᱪᱟᱢᱯᱟ ᱱᱟᱜᱟᱨ, ᱥᱟᱜᱟᱫ ᱫᱷᱩᱸᱛ, ᱦᱟᱨᱟ ᱫᱟᱛᱟ ᱮᱢᱟᱱ᱾ ᱚᱱᱠᱟ ᱫᱤᱥᱚᱢ ᱡᱟᱭᱜᱟ ᱱᱤᱭᱟᱹ ᱚᱠᱛᱮ ᱨᱮ ᱫᱷᱟᱹᱨᱛᱤᱯᱩᱨᱤ ᱨᱮ ᱢᱮᱱᱟᱜᱼᱟ ᱥᱮ ᱵᱟᱹᱱᱩᱜᱼᱟ, ᱚᱱᱟ ᱠᱚ ᱛᱟᱹᱞᱠᱷᱟᱹ ᱩᱨᱤᱡ ᱠᱟᱛᱮ ᱯᱟᱸᱡᱟᱭ ᱛᱮ ᱦᱩᱭ ᱟᱵᱚᱱᱟ᱾ ᱟᱫᱚ ᱚᱱᱮ ᱢᱟᱲᱟᱝ ᱛᱮ ᱫᱤᱥᱚᱢ ᱡᱟᱭᱜᱟ ᱠᱚᱨᱮᱱᱟᱜ ᱧᱩᱛᱩᱢ ᱵᱚᱱ ᱧᱟᱢᱮᱫ ᱫᱚ, ᱚᱱᱟ ᱠᱚ ᱟᱲᱟᱝ ᱟᱹᱲᱟᱹ ᱠᱚᱫᱚ ᱮᱴᱟᱜ ᱵᱤᱨᱟᱹᱫ ᱠᱚᱣᱟᱜ ᱟᱲᱟᱝ ᱟᱹᱲᱟᱹ ᱠᱚ ᱥᱟᱶ ᱵᱚᱱ ᱡᱩᱨᱤ ᱯᱚᱲᱛᱟᱞ ᱞᱮᱜᱟᱭᱟ᱾ ᱯᱟᱥᱮᱡ ᱪᱚ ᱫᱤᱥᱚᱢ ᱨᱮᱱᱟᱜ ᱦᱮᱨᱯᱷᱮᱨ ᱦᱚᱛᱮᱡ ᱛᱮ, ᱯᱟᱥᱮᱡ ᱪᱚ ᱵᱷᱮᱜᱟᱨ ᱵᱷᱮᱜᱟᱨ ᱦᱚᱭᱞᱚᱝ ᱨᱮᱱᱟᱜ ᱟᱛᱟᱥ ᱛᱮ ᱞᱟᱹᱭ ᱞᱟᱹᱭ ᱛᱮ ᱟᱹᱨᱩ ᱯᱷᱮᱨᱟᱣ ᱤᱫᱤ ᱟᱠᱟᱱᱟ᱾ ᱚᱱᱟ ᱠᱚᱫᱚ ᱵᱤᱪᱟᱹᱨ ᱟᱪᱟᱨᱟᱜ ᱦᱩᱭᱩᱜ ᱛᱟᱵᱚᱱᱟ᱾ ᱟᱵᱚᱣᱟᱜ ᱫᱤᱥᱚᱢ ᱨᱮᱱᱟᱜ ᱨᱚᱲ ᱟᱲᱟᱝ ᱧᱩᱛᱩᱢ ᱥᱟᱞᱟᱜ ᱮᱴᱟᱜ ᱟᱲᱟᱝ ᱨᱮᱱᱟᱜ ᱫᱤᱥᱚᱢ ᱧᱩᱛᱩᱢ ᱠᱚ ᱥᱟᱶᱛᱮᱵᱚᱱ ᱡᱩᱨᱤ ᱯᱚᱲᱛᱟᱞ ᱞᱮᱜᱟᱭᱟ᱾ ᱡᱮᱞᱮᱠᱟ ᱠᱚ ᱢᱮᱱ ᱮᱫᱟ, ᱥᱤᱦᱩᱲᱤ ᱠᱟᱥᱤ ᱴᱟᱺᱰᱤ, ᱚᱱᱟ ᱫᱚ ᱥᱤᱨᱤᱭᱟ, ᱦᱤᱦᱤᱲᱤ ᱥᱤᱥᱤᱞᱤ, ᱯᱤᱯᱤᱲᱤ ᱫᱚ ᱤᱴᱟᱞᱤ, ᱦᱳᱦᱳᱞᱳ ᱦᱚᱞᱟᱱᱰ, ᱯᱳᱯᱳᱞᱳ ᱯᱳᱞᱟᱱᱰ, ᱪᱮᱬᱮᱪᱤᱡ, ᱚᱱᱟ ᱫᱚ ᱪᱮᱠᱳᱥᱞᱳᱵᱷᱟᱠᱤᱭᱟ, ᱦᱟᱨᱟᱫᱟᱛᱟ ᱟᱨᱟᱨᱟᱛ, ᱚᱱᱠᱟ ᱮᱢᱟᱱ᱾ ᱱᱚᱝᱠᱟ ᱜᱮ ᱟᱨᱵᱚᱱ ᱡᱩᱨᱤ ᱯᱚᱲᱛᱟᱞ ᱞᱮᱜᱟᱭᱟ᱾ ᱟᱵᱚ ᱠᱷᱮᱨᱣᱟᱲ ᱵᱤᱨᱟᱹᱫ ᱠᱚ ᱛᱟᱞᱟᱨᱮ ᱱᱟᱣᱟ ᱯᱮᱲᱟ ᱠᱚ ᱩᱭᱩᱜ ᱞᱮᱱᱠᱷᱟᱱ ᱫᱚ ᱟᱵᱚ ᱠᱷᱮᱨᱣᱟᱲ ᱥᱮ ᱵᱟᱝ ᱥᱟᱱᱛᱟᱲ ᱠᱚᱣᱟᱜ ᱧᱩᱛᱩᱢ ᱨᱮᱫᱚ ᱧᱮᱞᱚᱜᱚᱜᱼᱟ ᱢᱤᱫ ᱧᱩᱛᱩᱢ, ᱢᱤᱫ ᱯᱟᱹᱨᱤᱥ ᱛᱤᱥ ᱥᱮᱫᱟᱭ ᱡᱩᱜᱽ ᱠᱷᱚᱱ ᱪᱚ ᱩᱪᱟᱹᱲ ᱪᱮᱛᱟᱱ ᱩᱪᱟᱹᱲ ᱦᱮᱡ ᱟᱠᱟᱱ ᱛᱮ ᱚᱱᱟ ᱫᱚ ᱯᱩᱥᱴᱟᱹᱣ ᱥᱟᱺᱦᱤᱡ ᱫᱚ ᱵᱟᱝ ᱢᱮᱱᱚᱜᱚᱜ ᱜᱮᱭᱟ᱾ ᱟᱵᱚᱱᱟᱜ ᱡᱟᱦᱟᱸ ᱧᱩᱛᱩᱢ ᱠᱚ, ᱚᱱᱟ ᱟᱨᱚᱵ ᱫᱤᱥᱚᱢ ᱨᱮᱱ ᱠᱩᱲᱤ ᱜᱤᱫᱽᱨᱟᱹ ᱠᱚᱣᱟᱜ ᱧᱩᱛᱩᱢ ᱥᱟᱶ ᱡᱩᱨᱤ ᱯᱟᱹᱨᱤ ᱢᱮᱱᱟᱜᱼᱟ᱾ ᱡᱮᱞᱮᱠᱟ ᱟᱵᱚ ᱱᱚᱰᱮ ᱵᱚᱱ ᱢᱮᱱᱟ ᱡᱚᱵᱮ, ᱥᱟᱱᱛᱟᱲ ᱠᱩᱲᱤ ᱦᱚᱯᱚᱱᱟᱜ ᱧᱩᱛᱩᱢ, ᱟᱨᱚᱵ ᱠᱩᱲᱤ ᱠᱚᱣᱟᱜ ᱧᱩᱛᱩᱢ ᱦᱚᱸ ᱡᱚᱵᱮ ᱢᱮᱱᱟᱜᱼᱟ᱾ ᱱᱚᱰᱮ ᱥᱚᱞᱢᱟ, ᱩᱱᱠᱩ ᱨᱮᱱ ᱦᱚᱸ ᱥᱚᱞᱢᱟ ᱢᱮᱱᱟᱭᱟ, ᱥᱟᱨᱚ, ᱥᱟᱨᱚ, ᱦᱚᱸᱜᱼᱚ ᱱᱚᱝᱠᱟ ᱢᱤᱞ ᱠᱚ ᱢᱮᱱᱟᱜᱼᱟ᱾ ᱱᱤᱭᱟᱹ ᱥᱚᱞᱜᱚᱴ ᱛᱮ ᱟᱵᱚᱱᱟᱜ 12 ᱜᱚᱴᱟᱝ ᱯᱟᱹᱨᱤᱥ ᱢᱮᱱᱟᱜ ᱛᱟᱵᱚᱱᱟ᱾ ᱚᱱᱟ ᱠᱚᱫᱚ ᱦᱟᱸᱥᱫᱟ, ᱢᱟᱨᱰᱤ, ᱠᱤᱥᱠᱩ, ᱥᱚᱨᱮᱱ, ᱦᱮᱢᱵᱨᱚᱢ, ᱢᱩᱨᱢᱩ, ᱴᱩᱰᱩ, ᱵᱟᱥᱠᱮ, ᱵᱮᱥᱨᱟ, ᱪᱚᱬᱮ, ᱰᱚᱸᱰᱠᱟ, ᱯᱟᱹᱣᱨᱤᱭᱟᱹ᱾ ᱱᱤᱭᱟᱹ ᱢᱩᱫᱽᱨᱮ ᱰᱚᱸᱰᱠᱟ ᱟᱨ ᱯᱟᱹᱣᱨᱤᱭᱟᱹ ᱯᱟᱹᱨᱤᱥ ᱦᱚᱲ ᱠᱚᱫᱚ ᱠᱚ ᱠᱚᱢ ᱜᱮ ᱛᱟᱵᱚᱱᱟ᱾ ᱟᱫᱚ ᱱᱚᱣᱟ ᱧᱩᱛᱩᱢ ᱠᱚ ᱮᱴᱟᱜ ᱫᱤᱥᱚᱢ ᱨᱮᱦᱚᱸ ᱢᱮᱱᱟᱜ ᱜᱮᱭᱟ᱾ ᱡᱮᱞᱮᱠᱟ ᱟᱵᱚᱨᱮᱱ ᱵᱮᱥᱨᱟ ᱦᱚᱲ ᱟᱨᱚᱵ ᱫᱤᱥᱚᱢ ᱨᱮᱱ, ᱩᱱᱠᱩ ᱫᱚ ᱵᱤᱥᱚᱨᱟ ᱢᱮᱱᱛᱮ ᱠᱚ ᱢᱮᱛᱟ ᱠᱚ ᱠᱟᱱᱟ ᱠᱚ᱾ ᱟᱵᱚᱨᱮᱱ ᱵᱮᱥᱨᱟ ᱦᱚᱲ ᱠᱩᱭᱮᱛ ᱨᱮ ᱢᱮᱱᱟᱜ ᱠᱚᱣᱟ ᱵᱤᱥᱚᱨᱟ ᱢᱮᱱᱛᱮ᱾ ᱟᱵᱚᱨᱮᱱ ᱵᱮᱥᱨᱟ ᱦᱚᱲ ᱠᱤᱭᱩᱵᱮᱠ ᱨᱮ ᱢᱮᱱᱟᱜ ᱠᱚᱣᱟ ᱵᱳᱨᱮᱥᱟ ᱢᱮᱱᱛᱮ᱾ ᱟᱵᱚᱨᱮᱱ ᱟᱨᱚ ᱢᱮᱱᱟᱜ ᱠᱚᱣᱟ ᱢᱟᱱᱰᱤ ᱦᱚᱲ, ᱟᱢᱮᱨᱤᱠᱟ ᱨᱮᱫᱚ ᱢᱩᱱᱰᱮ ᱠᱚ ᱢᱮᱛᱟ ᱠᱚ ᱠᱟᱱᱟ᱾ ᱟᱵᱚᱨᱮᱱ ᱢᱟᱱᱰᱤ ᱥᱨᱤᱞᱚᱝᱠᱟ ᱨᱮᱫᱚ ᱢᱮᱱᱰᱤᱡᱽ ᱠᱚ ᱢᱮᱛᱟ ᱠᱚ ᱠᱟᱱᱟ᱾ ᱟᱫᱚ ᱱᱚᱜᱼᱚ ᱱᱚᱝᱠᱟ ᱵᱷᱤᱱᱟᱹ ᱵᱷᱤᱱᱟᱹ ᱥᱚᱨᱮᱱ ᱠᱚᱦᱚᱸ ᱢᱮᱱᱟᱜ ᱠᱚᱣᱟ, ᱴᱩᱰᱩ ᱠᱚᱦᱚᱸ ᱢᱮᱱᱟᱜ ᱠᱚᱣᱟ, ᱦᱟᱸᱥᱫᱟ ᱠᱚᱦᱚᱸ, ᱡᱷᱚᱛᱚ ᱫᱤᱥᱚᱢ ᱥᱟᱶᱜᱮ ᱚᱱᱠᱟ ᱡᱩᱨᱤ ᱡᱚᱯᱲᱟᱣ ᱠᱟᱛᱮ ᱢᱮᱱᱟᱜ ᱠᱚᱣᱟ᱾ ᱱᱤᱭᱟᱹ ᱛᱟᱭᱚᱢ ᱵᱚᱱ ᱧᱮᱞᱟ ᱱᱟᱹᱭ ᱜᱟᱰᱟ ᱥᱟᱶ ᱟᱵᱚᱱᱟᱜ ᱞᱟᱠᱪᱟᱨ ᱠᱚ ᱚᱠᱟ ᱞᱮᱠᱟ ᱡᱚᱯᱲᱟᱣ ᱟᱠᱟᱱᱟ᱾ ᱡᱮᱢᱚᱱ ᱟᱵᱚᱱᱟᱜ ᱫᱟᱸᱥᱟᱭ ᱥᱮᱨᱮᱧ ᱨᱮᱵᱚᱱ ᱧᱮᱞᱟ ᱡᱮ ᱚᱸᱰᱮ ᱢᱮᱱᱟᱜᱼᱟ, "ᱥᱤ ᱫᱷᱩᱲᱤ ᱜᱟᱛᱮᱧ ᱦᱤᱥᱤ ᱫᱷᱩᱲᱤ, ᱛᱤᱢᱤᱱ ᱥᱟᱺᱜᱤᱧ ᱜᱟᱛᱮᱧ ᱜᱤᱨᱩ ᱱᱟᱹᱭ ᱫᱚ, ᱛᱤᱢᱤᱱ ᱥᱟᱺᱜᱤᱧ ᱜᱟᱛᱮᱧ ᱵᱟᱦᱟ ᱱᱟᱹᱭ ᱫᱚ᱾" ᱟᱫᱚ ᱱᱚᱜᱼᱚᱭ ᱜᱤᱨᱩ ᱱᱟᱹᱭ ᱵᱟᱦᱟ ᱱᱟᱹᱭ ᱨᱮᱱᱟᱜ ᱠᱟᱛᱷᱟ᱾ ᱟᱫᱚ ᱱᱚᱣᱟ ᱜᱤᱨᱩ ᱱᱟᱹᱭ, ᱱᱚᱣᱟ ᱫᱚ ᱞᱳᱦᱤᱛ ᱥᱟᱜᱚᱨ ᱥᱮ ᱨᱮᱰ ᱥᱤ ᱢᱮᱱᱛᱮ ᱠᱚ ᱢᱮᱱ ᱮᱫᱟ᱾ ᱱᱚᱣᱟ ᱫᱚ ᱦᱟᱱᱮ ᱟᱨᱚᱵ ᱫᱤᱥᱚᱢ ᱨᱮᱜᱮ ᱚᱱᱛᱮ ᱨᱮ ᱚᱱᱟ ᱢᱮᱱᱟᱜᱼᱟ᱾ ᱟᱨᱚ ᱚᱱᱠᱟ ᱜᱮ ᱢᱮᱱᱟᱜᱼᱟ ᱜᱟᱝ ᱱᱟᱹᱭ, ᱥᱩᱲᱟᱹ ᱱᱟᱹᱭ, ᱡᱤᱯᱩ ᱱᱟᱹᱭ, ᱠᱚᱨᱠᱚᱴᱟ ᱱᱟᱹᱭ, ᱥᱟᱝ ᱜᱟᱰᱟ, ᱦᱮᱸᱥᱮᱞ ᱜᱟᱰᱟ, ᱴᱟᱹᱴᱤ ᱡᱷᱟᱹᱨᱤ᱾ ᱴᱟᱹᱴᱤ ᱡᱷᱟᱹᱨᱤ ᱧᱩᱛᱩᱢ ᱞᱮᱠᱟᱱᱟᱜ ᱱᱟᱹᱭ ᱫᱚ ᱫᱷᱟᱹᱨᱛᱤ ᱯᱩᱨᱤ ᱨᱮ ᱦᱮᱱᱟᱜ ᱞᱮᱠᱟ ᱦᱮᱱᱟᱜᱼᱟ᱾ ᱚᱱᱟ ᱫᱚ ᱤᱨᱟᱠ ᱫᱤᱥᱚᱢ ᱨᱮ᱾ ᱚᱱᱟ ᱨᱮᱱᱟᱜ ᱧᱩᱛᱩᱢ ᱫᱚ ᱴᱟᱭᱜᱨᱤᱥ᱾ ᱟᱫᱚ ᱦᱚᱸᱜᱼᱚ ᱱᱚᱝᱠᱟ ᱱᱟᱹᱭ ᱜᱟᱰᱟ ᱥᱟᱝ ᱟᱵᱚᱱᱟᱜ ᱠᱟᱛᱷᱟ ᱦᱚᱸ ᱡᱩᱨᱤ ᱡᱚᱨᱛᱟ ᱟᱠᱟᱱ ᱜᱮᱛᱟᱵᱚᱱᱟ᱾ ᱱᱤᱭᱟᱹ ᱛᱟᱭᱚᱢ ᱢᱮᱱᱚᱜᱚᱜᱼᱟ ᱚᱱᱟ ᱴᱟᱹᱴᱤ ᱡᱷᱟᱹᱨᱤ ᱱᱟᱹᱭ ᱰᱷᱤᱯ ᱨᱮᱜᱮ ᱡᱟᱦᱟᱸ ᱢᱮᱥᱳᱯᱳᱴᱮᱢᱤᱭᱟ ᱢᱤᱫᱴᱟᱝ ᱡᱟᱭᱜᱟ ᱨᱮ, ᱚᱸᱰᱮ ᱥᱩᱢᱮᱨ ᱠᱚᱣᱟᱜ ᱥᱚᱥᱱᱚᱜ ᱠᱚ ᱯᱟᱸᱡᱟ ᱧᱟᱢ ᱞᱮᱫᱟ᱾ ᱛᱮᱦᱮᱧ ᱠᱷᱚᱱ 12,000 ᱥᱮᱨᱢᱟ ᱢᱟᱲᱟᱝ ᱨᱮ ᱯᱚᱸᱰᱤᱛ ᱠᱚ ᱚᱱᱟ ᱠᱚ ᱢᱮᱢᱮᱱ ᱠᱟᱱᱟ᱾ ᱩᱱᱠᱩ ᱥᱩᱢᱮᱨ ᱠᱚᱭᱤᱡ ᱵᱚᱸᱜᱟ ᱦᱚᱸ ᱤᱠᱷᱟᱹᱱ ᱩᱱᱤ ᱦᱚᱸ ᱡᱟᱦᱟᱸᱭ ᱜᱨᱮᱴ ᱢᱟᱣᱩᱱᱴᱮᱱ ᱠᱟᱱ ᱛᱟᱠᱚᱣᱟᱭ, ᱟᱵᱚᱱᱤᱡ ᱫᱚ ᱢᱟᱨᱟᱝ ᱵᱩᱨᱩ, ᱚᱱᱮ ᱚᱱᱟ ᱥᱟᱝ ᱫᱚ ᱯᱚᱲᱛᱟᱲ ᱢᱮᱱᱟᱜᱼᱟ᱾ ᱩᱱᱠᱩ ᱥᱩᱢᱮᱨ ᱠᱚᱣᱟᱜ ᱥᱚᱥᱱᱚᱜ ᱨᱮ ᱩᱱᱤ ᱟᱠᱚᱭᱤᱡ ᱢᱟᱨᱟᱝ ᱵᱩᱨᱩ, ᱡᱮᱞᱮᱠᱟ ᱪᱟᱥ ᱞᱟᱹᱜᱤᱫ ᱤᱥᱤ ᱟᱲᱟᱨ, ᱱᱟᱦᱮᱞ, ᱚᱣᱟᱥ ᱨᱩᱠᱟᱹ ᱠᱚᱭ ᱵᱮᱱᱟᱣᱟᱫ ᱠᱚ ᱛᱟᱦᱮᱸ ᱠᱟᱱᱟ᱾ ᱟᱵᱚᱱᱤᱡ ᱢᱟᱨᱟᱝ ᱵᱩᱨᱩ ᱦᱚᱸ ᱥᱮ ᱞᱤᱴᱟᱹ ᱦᱚᱸ ᱚᱱᱠᱟ ᱜᱮ ᱵᱮᱱᱟᱣ ᱞᱮᱫ ᱛᱟᱦᱮᱸ ᱠᱟᱱᱟ᱾ ᱱᱚᱣᱟ ᱥᱮᱫ ᱛᱮ ᱟᱹᱰᱤ ᱛᱮᱫ ᱟᱵᱚᱱᱟᱜ ᱢᱤᱞ ᱧᱮᱞᱚᱜᱼᱟ᱾ ᱱᱤᱭᱟᱹ ᱛᱟᱭᱚᱢ ᱨᱚᱲ ᱥᱮᱫ ᱛᱮᱦᱚᱸ ᱵᱚᱱ ᱧᱮᱞᱟ, ᱟᱵᱚ ᱤᱥᱤ ᱠᱟᱛᱷᱟ ᱵᱚᱱ ᱨᱚᱲᱟ᱾ ᱱᱩᱠᱩ ᱥᱩᱢᱮᱨ ᱠᱚᱦᱚᱸ ᱚᱱᱟ ᱤᱥᱤ ᱠᱟᱛᱷᱟ ᱜᱮ ᱩᱱᱠᱩ ᱦᱚᱸᱠᱚ ᱵᱮᱣᱦᱟᱨ ᱟᱠᱟᱫᱟ᱾ ᱤᱥᱤ ᱢᱮᱱ ᱫᱚ ᱦᱩᱭᱩᱜᱚᱜ ᱠᱟᱱᱟ ᱵᱟᱨ ᱞᱮᱠᱟ ᱢᱮᱱᱮᱛᱚᱜᱼᱟ, ᱢᱤᱫᱴᱟᱝ ᱫᱚ ᱤᱥᱤ ᱠᱟᱴ ᱟᱨ ᱢᱤᱫᱴᱟᱝ ᱫᱚ ᱞᱮᱠᱷᱟ ᱨᱮᱱᱟᱜ ᱚᱱᱟ ᱢᱤᱫ ᱤᱥᱤ, ᱵᱟᱨ ᱤᱥᱤ, ᱦᱚᱸᱜᱼᱚ ᱱᱚᱝᱠᱟ ᱵᱚᱱ ᱢᱮᱱ ᱫᱚ᱾ ᱟᱫᱚ ᱚᱱᱟ ᱥᱮᱱ ᱛᱮᱦᱚᱸ ᱩᱱᱠᱩ ᱥᱟᱶ ᱡᱩᱨᱤᱯᱟᱹᱨᱤ ᱠᱟᱛᱮᱫ ᱢᱮᱱᱟᱜ ᱛᱟᱵᱚᱱᱟ᱾ ᱱᱤᱭᱟᱹ ᱛᱟᱭᱚᱢ ᱵᱚᱱ ᱧᱮᱞᱟ ᱫᱟᱸᱥᱟᱭ ᱥᱮᱨᱮᱧ ᱨᱮ ᱯᱩᱦᱩ ᱯᱟᱠᱟᱲᱤ ᱠᱚᱣᱟᱜ ᱠᱟᱛᱷᱟ ᱢᱮᱱᱟᱜ ᱛᱟᱵᱚᱱᱟ᱾ ᱟᱫᱚ ᱱᱩᱠᱩ ᱯᱩᱦᱩ ᱨᱮᱱᱟᱜ ᱠᱟᱛᱷᱟ ᱵᱚᱱ ᱟᱸᱡᱚᱢ ᱧᱟᱢᱟ᱾ ᱱᱩᱠᱩ ᱯᱩᱦᱩ ᱯᱟᱠᱟᱲᱤ ᱠᱚᱣᱟᱜ ᱡᱟᱱᱟᱢ ᱫᱚ ᱜᱤᱛᱤᱞ ᱡᱚᱞᱟᱝ ᱨᱮ᱾ ᱜᱤᱛᱤᱞ ᱡᱚᱞᱟᱝ ᱫᱤᱥᱚᱢ ᱫᱟᱨᱣᱟᱜ ᱠᱚᱨᱮ ᱜᱮᱠᱚ ᱵᱟᱹᱰ ᱵᱟᱲᱦᱟᱜᱼᱟ᱾ ᱟᱫᱚ ᱫᱷᱟᱹᱨᱛᱤ ᱯᱩᱨᱤ ᱨᱮᱱᱟᱜ ᱡᱷᱚᱛᱚ ᱠᱷᱚᱱ ᱢᱟᱨᱟᱝ, ᱟᱹᱰᱤ ᱢᱟᱨᱟᱝ ᱫᱤᱥᱚᱢ ᱛᱮ ᱮᱥᱮᱫ ᱜᱤᱛᱤᱞ ᱡᱚᱞᱟᱝ ᱫᱚ ᱟᱯᱷᱨᱤᱠᱟ ᱫᱷᱟᱫᱮᱥ ᱨᱮ ᱢᱮᱱᱟᱜᱼᱟ᱾ ᱚᱱᱟ ᱨᱮᱱᱟᱜ ᱧᱩᱛᱩᱢ ᱫᱚ ᱥᱟᱦᱟᱨᱟ ᱜᱤᱛᱤᱞ ᱡᱚᱞᱟᱝ᱾ ᱯᱩᱦᱩ ᱠᱚᱫᱚ ᱟᱯᱷᱨᱤᱠᱟ, ᱯᱚᱪᱷᱤᱢ ᱮᱥᱤᱭᱟ ᱫᱤᱥᱚᱢ ᱠᱚᱨᱮ ᱠᱚ ᱡᱟᱱᱟᱢᱚᱜ ᱫᱚ ᱩᱰᱟᱹᱜ ᱨᱮᱠᱚ ᱵᱮᱲᱟ ᱠᱚ ᱮᱥᱮᱫ ᱜᱚᱫᱮᱭᱟ, ᱫᱤᱥᱚᱢ ᱠᱚ ᱧᱩᱛ ᱦᱚᱪᱚ ᱜᱚᱫᱟ᱾ ᱵᱷᱟᱨᱚᱛ ᱫᱤᱥᱚᱢ ᱨᱮᱦᱚᱸ ᱛᱷᱚᱨ ᱜᱤᱛᱤᱞ ᱡᱚᱞᱟᱝ ᱮᱞᱟᱠᱟ ᱠᱚᱨᱮ ᱠᱚ ᱡᱟᱱᱟᱢᱚᱜᱼᱟ᱾ ᱥᱮᱨᱮᱧ ᱞᱮᱠᱟᱛᱮ ᱵᱩᱡᱩᱜᱼᱟ ᱡᱮ ᱯᱩᱦᱩ ᱫᱩᱠ ᱛᱮᱫᱚ ᱡᱚᱢᱟᱜ ᱦᱟᱨᱠᱮᱛ ᱨᱮᱠᱚ ᱯᱟᱲᱟᱣ ᱛᱟᱦᱮᱸᱫ᱾ ᱯᱩᱦᱩ ᱯᱟᱠᱟᱲᱮ ᱠᱚ ᱚᱱ ᱟᱱᱟᱡᱽ ᱮᱨ ᱟᱯᱷᱚᱨ ᱠᱚ ᱵᱟᱝ ᱡᱚᱢ ᱚᱨᱭᱟᱱ ᱦᱚᱪᱚ ᱠᱟᱛᱮ ᱩᱱᱠᱩ ᱡᱟᱛᱮ ᱠᱚ ᱩᱰᱟᱹᱣ ᱪᱟᱞᱟᱜ ᱢᱟ, ᱚᱱᱟ ᱦᱚᱛᱮᱡ ᱛᱮ ᱟᱵᱚᱨᱮᱱ ᱦᱟᱯᱲᱟᱢ ᱠᱚ ᱜᱩᱨᱩ ᱠᱚᱠᱚ ᱫᱳ ᱫᱮᱞᱟᱫ ᱠᱚ ᱛᱟᱦᱮᱸᱫ ᱟᱨ ᱩᱱᱠᱩᱣᱟᱜ ᱫᱟᱲᱮ ᱛᱮᱜᱮ ᱩᱱᱠᱩ ᱯᱩᱦᱩ ᱫᱚᱠᱚ ᱩᱰᱟᱹᱣ ᱪᱟᱞᱟᱣ ᱞᱮᱱᱟ᱾ ᱵᱟᱯᱞᱟ ᱡᱚᱠᱷᱟᱜ ᱥᱩᱱᱩᱢ ᱥᱟᱥᱟᱝ ᱵᱚᱱ ᱚᱡᱚᱜ ᱠᱚᱣᱟ, ᱩᱱ ᱥᱚᱢᱚᱭ ᱟᱵᱚ ᱵᱚᱱ ᱥᱮᱨᱮᱧ ᱟᱵᱚᱱ ᱡᱮ, "ᱟᱹᱪᱩᱨᱮ ᱵᱤᱦᱩᱨᱮ ᱥᱮᱸᱜᱮᱞᱮ ᱛᱤᱛᱤ ᱫᱚ᱾" ᱟᱫᱚ ᱱᱚᱜᱼᱚᱭ ᱢᱤᱫᱴᱤᱡ ᱥᱮᱨᱮᱧ ᱢᱮᱱᱟᱜ ᱛᱟᱵᱚᱱᱟ, ᱱᱩᱠᱩ ᱥᱮᱸᱜᱮᱞ ᱛᱤᱛᱤ ᱥᱮ ᱥᱮᱸᱜᱮᱞ ᱛᱤᱛᱤ ᱫᱚ ᱚᱠᱟ ᱞᱮᱠᱟᱱ ᱪᱤᱞᱤ ᱠᱟᱱᱟ ᱠᱚ? ᱥᱤᱢ ᱥᱮ ᱵᱤᱨ ᱪᱮᱬᱮ ᱠᱟᱱᱟ ᱠᱚ? ᱥᱮᱨᱮᱧ ᱨᱮ ᱟᱹᱰᱤ ᱦᱚᱲ ᱜᱮ ᱪᱮᱬᱮ ᱧᱩᱛᱩᱢ ᱫᱚᱵᱚᱱ ᱟᱸᱡᱚᱢ ᱟᱠᱟᱫᱟ, ᱢᱮᱱᱠᱷᱟᱱ ᱚᱠᱟ ᱞᱮᱠᱟᱱᱟᱠᱚ, ᱚᱠᱚᱭ ᱦᱚᱸ ᱜᱮ ᱵᱟᱝ ᱵᱚ ᱧᱮᱞ ᱟᱠᱟᱫ ᱠᱚᱣᱟ᱾ ᱵᱤᱱᱛᱤ ᱠᱚᱨᱮ, ᱛᱷᱩᱛᱤ ᱜᱟᱞᱢᱟᱨᱟᱣ ᱠᱚᱨᱮ ᱠᱚ ᱞᱟᱹᱭᱟ, ᱵᱟᱝᱢᱟ ᱥᱮᱸᱜᱮᱞ ᱛᱤᱛᱤ ᱫᱚ ᱡᱚᱲ ᱡᱚᱲ ᱠᱚ ᱛᱟᱦᱮᱱᱟ, ᱡᱚᱲ ᱡᱚᱲ ᱠᱚ ᱟᱹᱛᱤᱧᱟ, ᱡᱚᱲ ᱡᱚᱲ ᱠᱚ ᱩᱰᱟᱹᱜᱼᱟ, ᱡᱚᱲ ᱫᱚ ᱵᱟᱝ ᱠᱚ ᱵᱤᱡᱚᱲᱚᱜᱼᱟ ᱥᱮ ᱵᱟᱝ ᱠᱚ ᱪᱷᱟᱯᱟᱰᱟᱜᱼᱟ᱾ ᱥᱮᱸᱜᱮᱞ ᱛᱤᱛᱤ ᱞᱮᱠᱟᱱ ᱪᱮᱬᱮ ᱚᱱᱠᱟ ᱡᱚᱲ ᱡᱚᱲ ᱠᱚ ᱛᱟᱦᱮᱱ, ᱚᱱᱠᱟᱱ ᱪᱮᱬᱮ ᱫᱚ ᱯᱷᱞᱮᱢᱤᱝᱜᱳ ᱠᱚ ᱢᱮᱛᱟ ᱠᱚ ᱠᱟᱱᱟ᱾ ᱩᱱᱠᱩ ᱠᱟᱱ ᱜᱮ ᱠᱷᱟᱱ ᱠᱚ, ᱮᱱᱠᱷᱟᱱ ᱠᱷᱮᱨᱣᱟᱲ ᱵᱤᱨᱟᱹᱫ ᱦᱚᱲ ᱠᱚᱫᱚ ᱚᱱᱟ ᱠᱚ ᱫᱤᱥᱚᱢ ᱠᱚᱨᱮ ᱦᱚᱸᱠᱚ ᱛᱟᱦᱮᱸ ᱟᱠᱟᱱ ᱛᱟᱵᱚᱱᱟ᱾ ᱚᱱᱟ ᱛᱮᱲᱚᱝ ᱩᱱᱠᱩ ᱚᱬᱦᱮ ᱢᱮᱥᱟ ᱠᱟᱛᱮ ᱥᱟᱥᱛᱚᱨ ᱥᱮᱨᱮᱧ ᱨᱮᱠᱚ ᱜᱟᱜ ᱜᱟᱵᱟᱱ ᱟᱠᱟᱫᱟ᱾ ᱟᱨᱦᱚᱸ ᱵᱟᱭᱫᱟ ᱢᱮᱨᱚᱢ, ᱫᱟᱜ ᱥᱤᱢ ᱮᱢᱟᱱ ᱠᱚᱦᱚᱸ ᱥᱮᱨᱮᱧ ᱨᱮᱠᱚ ᱚᱬᱦᱮᱜ ᱜᱮᱭᱟ᱾ ᱵᱟᱭᱫᱟ ᱢᱮᱨᱚᱢ ᱫᱚ ᱟᱯᱷᱨᱤᱠᱟ ᱨᱮᱱᱟᱜ ᱤᱡᱤᱯᱴ ᱫᱤᱥᱚᱢ ᱨᱮ ᱟᱨ ᱫᱟᱜ ᱥᱤᱢ ᱫᱚ ᱫᱚᱠᱠᱷᱤᱱ ᱯᱚᱪᱷᱤᱢ ᱤᱭᱩᱨᱳᱯ ᱫᱟᱦᱟᱫᱮᱥ ᱫᱤᱥᱚᱢ ᱠᱚᱨᱮ ᱠᱚ ᱧᱟᱢᱚᱜᱼᱟ᱾ ᱩᱱᱠᱩ ᱦᱚᱸ ᱠᱷᱮᱨᱣᱟᱲ ᱵᱤᱨᱟᱹᱫ ᱦᱚᱲ ᱠᱚᱫᱚ ᱠᱚ ᱧᱮᱞ ᱟᱠᱟᱫ ᱠᱚᱣᱟ, ᱧᱟᱢ ᱟᱠᱟᱫ ᱠᱚᱛᱮ ᱠᱚ ᱥᱮᱨᱮᱧ ᱨᱮᱠᱚ ᱚᱬᱦᱮ ᱟᱠᱟᱫ ᱠᱚᱣᱟ᱾ ᱟᱨᱦᱚᱸ ᱵᱚᱱ ᱧᱮᱞᱟ, ᱟᱵᱚᱱ ᱠᱷᱮᱨᱣᱟᱲ ᱵᱤᱨᱟᱹᱫ ᱠᱚ ᱥᱟᱥᱟᱝ ᱵᱮᱰᱟ ᱨᱮ ᱡᱚᱠᱷᱚᱱ ᱡᱟᱹᱛ ᱯᱟᱹᱨᱤᱥ ᱨᱮᱠᱚ ᱦᱟᱹᱴᱤᱧ ᱮᱱᱟ, ᱚᱱᱟ ᱠᱟᱛᱷᱟ ᱨᱟᱠᱟᱵ ᱞᱮᱱᱠᱷᱟᱱ ᱜᱮ ᱢᱩᱨᱩᱢ ᱮᱸᱜᱟ, ᱦᱮᱸᱫᱮ ᱢᱩᱨᱩᱢ ᱮᱸᱜᱟ ᱠᱟᱛᱷᱟ ᱫᱚ ᱦᱤᱡᱩᱜ ᱜᱮᱭᱟ᱾ ᱟᱫᱚ ᱩᱱᱤ ᱥᱚᱱᱚᱛᱟᱱ ᱦᱮᱸᱫᱮ ᱢᱩᱨᱩᱢ ᱮᱸᱜᱟ ᱫᱚ ᱫᱷᱟᱹᱨᱛᱤ ᱫᱤᱥᱚᱢ ᱨᱮ ᱚᱠᱟ ᱨᱮᱫᱚᱭ ᱵᱚᱥᱟᱢᱟ? ᱩᱱᱤ ᱢᱩᱨᱩᱢ ᱮᱸᱜᱟ ᱫᱚ ᱵᱟᱦᱟ ᱠᱚᱜᱮᱭ ᱡᱚᱢᱟ, ᱟᱨᱦᱚᱸ ᱥᱟᱥᱟᱝ ᱥᱟᱥᱟᱝ ᱵᱟᱦᱟ ᱫᱚ ᱟᱹᱰᱤ ᱵᱟᱹᱲᱛᱤ ᱜᱮᱭ ᱠᱩᱥᱤᱭᱟᱜᱼᱟ᱾ ᱚᱱᱟᱛᱮ ᱩᱱᱤ ᱢᱩᱨᱩᱢ ᱮᱸᱜᱟ ᱫᱚ ᱥᱚᱥᱟᱢ ᱮᱸᱜᱟ, ᱢᱤᱨᱜᱚ ᱥᱚᱥᱟᱢ ᱦᱚᱸᱠᱚ ᱢᱮᱛᱟᱭᱟ᱾ ᱡᱤᱥᱩ ᱠᱷᱨᱤᱥᱴᱚ ᱡᱟᱱᱟᱢᱚᱜ ᱢᱟᱲᱟᱝ ᱦᱮᱨᱳᱰᱮᱴᱟᱥ ᱧᱩᱛᱩᱢᱟᱱᱤᱡ ᱢᱤᱫ ᱜᱨᱤᱠ ᱦᱟᱨᱰᱤ ᱫᱚ ᱟᱯᱷᱨᱤᱠᱟ ᱫᱟᱦᱟᱫᱮᱥ ᱨᱮᱱᱟᱜ ᱤᱡᱤᱯᱴ ᱫᱤᱥᱚᱢ ᱨᱮ ᱥᱟᱥᱟᱝ ᱵᱟᱦᱟ ᱡᱚᱡᱚᱢᱤᱡ ᱡᱤᱭᱟᱹᱞᱤᱭ ᱧᱟᱢ ᱞᱮᱫᱮᱭᱟ᱾ ᱩᱱ ᱩᱱᱤᱜᱮ ᱢᱩᱨᱩᱢ ᱮᱸᱜᱟ ᱫᱚ᱾ ᱦᱮᱨᱳᱰᱮᱴᱟᱥᱟᱜ ᱠᱟᱛᱷᱟ ᱞᱮᱠᱟᱛᱮ ᱩᱱᱤ ᱫᱚ ᱥᱟᱥᱟᱝ ᱵᱟᱦᱟ ᱡᱚᱡᱚᱢ ᱡᱤᱭᱟᱹᱞᱤ ᱠᱟᱱᱟᱭ᱾ ᱧᱩᱛᱩᱢ ᱟᱫᱮ ᱛᱟᱦᱮᱸ ᱠᱟᱱᱟᱭ ᱱᱤᱢᱯᱷᱤᱵᱤᱭᱟ᱾ ᱟᱫᱚ ᱠᱷᱟᱱ ᱟᱵᱚᱱ ᱠᱷᱮᱨᱣᱟᱲ ᱠᱚ ᱮᱛᱚᱦᱚᱵ ᱡᱩᱜᱽ ᱨᱮ ᱚᱱᱛᱮ ᱨᱮᱜᱮ ᱵᱚᱱ ᱛᱟᱦᱮᱸ ᱠᱟᱱᱟ ᱟᱨ 12 ᱯᱟᱹᱨᱤᱥ ᱛᱮᱵᱚᱱ ᱡᱟᱹᱛ ᱯᱟᱹᱨᱤᱥ ᱞᱮᱱᱟ᱾ ᱡᱩᱫᱤ ᱨᱮ ᱚᱱᱛᱮ ᱚᱱᱟ ᱫᱤᱥᱚᱢ ᱨᱮ ᱵᱟᱝᱵᱚᱱ ᱛᱟᱦᱮᱸ ᱠᱚᱜᱼᱟ, ᱮᱱᱠᱷᱟᱱ ᱟᱵᱚᱣᱟᱜ 12 ᱯᱟᱹᱨᱤᱥ ᱫᱚ ᱵᱟᱝᱵᱚᱱ ᱧᱩᱢ ᱠᱮᱜᱮᱭᱟ᱾ ᱤᱱᱟᱹ ᱛᱟᱭᱚᱢ ᱟᱨᱦᱚᱸ ᱧᱮᱞᱟ, ᱡᱚᱢᱥᱤᱢ ᱵᱤᱱᱛᱤ ᱞᱮᱠᱟᱛᱮ ᱟᱸᱡᱚᱢ ᱧᱟᱢᱚᱜᱼᱟ, ᱟᱹᱜᱤᱞ ᱨᱮᱱ ᱟᱭᱳ ᱵᱟᱵᱟ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱦᱚᱯᱚᱱ ᱢᱚᱬᱮ ᱵᱚᱭᱦᱟ ᱠᱚ ᱥᱮᱸᱫᱽᱨᱟ ᱨᱮ ᱵᱳᱭ ᱵᱤᱸᱫᱤ ᱡᱮᱞ ᱦᱚᱯᱚᱱ ᱠᱚ ᱥᱟᱨ ᱟᱫᱮ ᱠᱟᱱ, ᱡᱮᱞ ᱦᱚᱯᱚᱱ ᱫᱚᱭ ᱫᱟᱹᱲ ᱞᱮᱫᱼᱟ ᱟᱨ ᱢᱚᱬᱮ ᱵᱚᱭᱦᱟ ᱛᱮᱠᱚ ᱞᱟᱜᱟ ᱞᱮᱫᱮᱭᱟ᱾ ᱵᱳᱭ ᱵᱤᱸᱫᱤ ᱡᱮᱞ ᱫᱚ ᱡᱮᱞ ᱡᱷᱟᱝᱠᱟᱲ ᱞᱮᱠᱟᱱ ᱜᱮᱭᱟ ᱠᱚ, ᱢᱮᱱᱠᱷᱟᱱ ᱦᱚᱲᱢᱚ ᱛᱮᱫᱚ ᱠᱚ ᱠᱟᱹᱴᱤᱡ ᱥᱟᱺᱦᱤᱡ ᱜᱮ ᱧᱚᱜᱼᱟ᱾ ᱢᱤᱫ ᱞᱮᱠᱟ ᱫᱚ ᱢᱮᱱ ᱜᱟᱱᱚᱜᱼᱟ, ᱡᱮᱞ ᱨᱮᱱ ᱡᱟᱹᱲ ᱠᱟᱱ ᱜᱮᱭᱟ ᱠᱚ᱾ ᱱᱩᱠᱩ ᱵᱳᱭ ᱵᱤᱸᱫᱤ ᱡᱮᱞ ᱠᱚᱢᱟ ᱟᱵᱚ ᱱᱚᱣᱟ ᱠᱚᱨᱮ ᱢᱟ ᱵᱟᱝᱵᱚᱱ ᱧᱮᱞ ᱠᱟᱫ ᱠᱚ ᱥᱮ ᱵᱟᱠᱚ ᱧᱮᱞ ᱵᱟᱲᱟᱜᱼᱟ᱾ ᱠᱷᱟᱱ ᱱᱩᱠᱩ ᱡᱮᱞ ᱫᱚ ᱚᱠᱟ ᱫᱤᱥᱚᱢ ᱨᱮᱠᱚ ᱧᱟᱢᱚᱜᱼᱟ? ᱥᱮᱫᱟᱭ ᱮᱛᱚᱦᱚᱵ ᱡᱩᱜᱽ ᱨᱮ ᱵᱟᱹᱭᱵᱤᱸᱫᱤ ᱡᱮᱞᱟᱜ ᱟᱹᱫ ᱵᱩᱱᱤᱭᱟᱹᱫ ᱫᱚ ᱟᱯᱷᱨᱤᱠᱟ ᱨᱮᱱᱟᱜ ᱤᱡᱤᱯᱴ ᱫᱤᱥᱚᱢ ᱨᱮ ᱛᱟᱠᱚ ᱡᱟᱱᱟᱢ ᱫᱤᱥᱚᱢ ᱫᱚ᱾ ᱤᱝᱨᱮᱡᱤ ᱯᱟᱹᱨᱥᱤ ᱛᱮ ᱫᱚ ᱱᱩᱠᱩ ᱵᱟᱹᱭᱵᱤᱸᱫᱤ ᱡᱮᱞ ᱫᱚ ᱰᱩᱭᱠᱟᱹᱨ ᱠᱚ ᱢᱮᱛᱟ ᱠᱚ ᱠᱟᱱᱟ᱾ ᱟᱨᱵᱚᱱ ᱧᱮᱞᱟ ᱫᱷᱟᱹᱨᱛᱤᱯᱩᱨᱤ ᱨᱮᱱ ᱢᱟᱱᱣᱟ ᱠᱚᱣᱟᱜ ᱞᱟᱠᱪᱟᱨ ᱟᱨ ᱠᱷᱮᱨᱣᱟᱲ ᱠᱚᱣᱟᱜ ᱞᱟᱠᱪᱟᱨ᱾ ᱟᱵᱚᱱ ᱠᱷᱮᱨᱣᱟᱲ ᱵᱤᱨᱟᱹᱫ ᱠᱚᱫᱚ ᱥᱟᱢᱟᱱᱚᱢ ᱦᱟᱴᱟᱜ ᱦᱮᱨᱢᱮᱫ ᱠᱟᱛᱮ, ᱥᱟᱢᱟᱱᱚᱢ ᱡᱚᱲᱟ ᱥᱟᱵ ᱠᱟᱛᱮ, ᱵᱚᱸᱜᱟ ᱠᱚ ᱵᱩᱨᱩ ᱠᱚᱵᱚᱱ ᱧᱟᱢᱟᱱ ᱥᱟᱶ ᱥᱟᱶ ᱛᱮᱜᱮ ᱱᱮᱭᱚ ᱱᱮᱢᱟᱪᱟᱨ, ᱨᱟᱭᱨᱤᱛ, ᱟᱹᱨᱤᱪᱟᱹᱞᱤ, ᱥᱮᱨᱣᱟ ᱠᱚᱦᱚᱸ ᱠᱤᱱ ᱞᱟᱹᱭ ᱟᱠᱟᱫ ᱵᱚᱱᱟ ᱟᱵᱚᱨᱮᱱ ᱟᱹᱜᱤᱞ ᱦᱟᱯᱲᱟᱢ ᱯᱤᱞᱪᱩ ᱦᱟᱲᱟᱢ ᱯᱤᱞᱪᱩ ᱵᱩᱰᱷᱤ᱾ ᱟᱵᱚ ᱫᱚ ᱟᱵᱚᱨᱮᱱ ᱵᱚᱸᱜᱟ ᱵᱩᱨᱩ ᱠᱚᱵᱚᱱ ᱥᱮᱵᱟ ᱠᱚ ᱠᱷᱟᱱ ᱥᱤᱧ ᱪᱟᱸᱫᱚ ᱨᱟᱠᱟᱵ ᱞᱮᱠᱟ ᱰᱤᱜᱤᱨ ᱰᱤᱜᱤᱨ ᱦᱚᱞᱚᱝ ᱛᱮᱵᱚᱱ ᱠᱷᱚᱸᱲᱟ᱾ ᱵᱟᱸᱠᱷᱮᱲ ᱡᱚᱠᱷᱟᱱ ᱦᱚᱞᱚᱝ ᱪᱩᱨᱩᱡ ᱫᱚ ᱠᱚᱸᱭᱮ ᱥᱮᱫ ᱨᱮ ᱪᱩᱨᱩᱡ ᱮᱦᱚᱵ ᱠᱟᱛᱮ ᱮᱛᱚᱢ ᱥᱮᱫ ᱛᱮ ᱪᱩᱨᱩᱡ ᱟᱹᱪᱩᱨ ᱠᱟᱛᱮ ᱠᱷᱚᱸᱲᱮ ᱪᱩᱨᱩᱡ ᱯᱩᱨᱟᱹᱣᱟ᱾ ᱵᱚᱸᱜᱟ ᱠᱟᱹᱢᱤ ᱥᱟᱹᱛ ᱠᱟᱛᱮ ᱫᱟᱜ ᱤᱨᱪᱤ ᱨᱮᱦᱚᱸ ᱮᱛᱚᱢ ᱥᱮᱫ ᱛᱮᱜᱮᱭ ᱤᱨᱪᱤ ᱟᱹᱪᱩᱨᱟ᱾ ᱟᱫᱚ ᱦᱮᱸ ᱫᱚ ᱦᱮᱸ ᱜᱮ, ᱮᱛᱚᱢ ᱥᱮᱫ ᱛᱮᱜᱮ ᱪᱩᱨᱩᱡ ᱟᱹᱪᱩᱨ ᱠᱟᱛᱮ ᱜᱮᱵᱚᱱ ᱠᱷᱚᱸᱲᱟ᱾ ᱢᱮᱱᱠᱷᱟᱱ ᱮᱛᱚᱢ ᱥᱮᱫ ᱛᱮᱫᱚ ᱪᱮᱫᱟᱜ ᱵᱚᱱ ᱠᱷᱚᱸᱲᱟ? ᱚᱱᱟ ᱫᱚ ᱢᱟᱨᱟᱝ ᱵᱩᱨᱩᱣᱟᱜ ᱫᱤᱥᱟᱹ ᱟᱨ ᱥᱤᱨᱡᱚᱱ ᱨᱮᱱᱟᱜ ᱮᱱᱮᱢ᱾ ᱥᱤᱨᱡᱚᱱ ᱮᱛᱚᱦᱚᱵ ᱨᱮ ᱞᱚᱜᱚ ᱵᱩᱨᱩ ᱜᱷᱟᱱᱴᱟ ᱵᱟᱲᱤ ᱠᱷᱚᱱ ᱩᱰᱩᱠ ᱞᱮᱱ ᱦᱚᱭ ᱜᱩᱨᱞᱟᱹᱣ ᱠᱟᱛᱮ ᱵᱟᱱᱰᱚ ᱛᱮᱭᱟᱨ ᱞᱮᱱᱛᱮ ᱥᱚᱨᱚᱜᱽ ᱢᱚᱧᱪᱚ ᱮᱠᱟᱞ ᱞᱮᱱᱟ᱾ ᱚᱱᱟ ᱵᱟᱱᱰᱚ ᱦᱚᱭ ᱛᱮᱜᱮ ᱵᱚᱸᱜᱟ ᱠᱚᱫᱚ ᱠᱚ ᱩᱯᱮᱞ ᱞᱮᱱ ᱛᱟᱵᱚᱱᱟ᱾ ᱟᱫᱚ ᱚᱱᱟ ᱵᱚᱸᱜᱟ ᱠᱚᱠᱚ ᱩᱯᱮᱞ ᱞᱮᱱ ᱵᱟᱱᱰᱚ ᱦᱚᱭ ᱫᱚ ᱮᱛᱚᱢ ᱥᱮᱫ ᱛᱮᱜᱮ ᱜᱩᱨᱞᱟᱹᱣ ᱟᱹᱪᱩᱨ ᱞᱮᱱᱟ᱾ ᱱᱤᱛ ᱨᱮᱦᱚᱸ ᱵᱚᱱ ᱧᱮᱞᱟ, ᱵᱟᱱᱰᱚ ᱦᱚᱭ ᱫᱚ ᱥᱮᱬᱟᱜ ᱛᱟᱢ ᱠᱟᱹᱴᱤᱡᱟᱜ ᱛᱟᱢ, ᱡᱷᱚᱛᱚ ᱜᱮ ᱮᱛᱚᱢ ᱥᱮᱫ ᱛᱮᱜᱮ ᱜᱩᱨᱞᱟᱹᱣ ᱟᱹᱪᱩᱨ ᱟᱠᱟ ᱛᱟᱦᱮᱱᱟ᱾ ᱫᱷᱟᱹᱨᱛᱤ ᱯᱩᱨᱤ ᱨᱮᱱᱟᱜ ᱩᱛᱛᱚᱨ ᱵᱤᱲᱤᱠ ᱨᱮᱱᱟᱜ ᱵᱟᱱᱰᱚ ᱦᱚᱭ ᱫᱚ ᱱᱤᱛ ᱨᱮᱦᱚᱸ ᱮᱛᱚᱢ ᱥᱮᱫ ᱛᱮᱜᱮ ᱜᱩᱨᱞᱟᱹᱜᱼᱟ᱾ ᱚᱱᱟᱛᱮ ᱵᱟᱱᱰᱚ ᱛᱮ ᱩᱯᱮᱞ ᱟᱠᱟᱱ ᱵᱚᱸᱜᱟ ᱵᱩᱨᱩ ᱠᱚᱵᱚᱱ ᱥᱮᱵᱟ ᱫᱮᱵᱟ ᱠᱚ ᱠᱷᱟᱱ, ᱦᱚᱞᱚᱝ ᱨᱮ ᱫᱷᱩᱲᱤ ᱠᱟᱛᱮ ᱚᱱᱟ ᱫᱷᱩᱲᱤ ᱛᱮ ᱵᱟᱱᱰᱚ ᱵᱚᱱ ᱨᱟᱠᱟᱵ ᱦᱚᱪᱚᱭ ᱛᱮ, ᱢᱮᱱᱫᱚ ᱚᱸᱰᱮ ᱵᱚᱸᱜᱟ ᱵᱚᱱ ᱩᱯᱮᱞ ᱦᱚᱪᱚ ᱠᱚᱛᱮ ᱵᱚᱱ ᱥᱮᱵᱟ ᱵᱚᱱ ᱮᱢᱟ ᱠᱚᱣᱟ᱾ ᱮᱱᱠᱷᱟᱱ ᱵᱤᱱᱛᱤ ᱞᱮᱠᱟᱛᱮ ᱱᱚᱣᱟ ᱦᱩᱫᱤᱥᱚᱜᱼᱟ ᱡᱮ ᱵᱚᱸᱜᱟ ᱵᱩᱨᱩ ᱠᱚ ᱥᱤᱨᱡᱚᱱ ᱟᱠᱟᱱ ᱥᱮᱠᱚ ᱩᱯᱮᱞ ᱟᱠᱟᱱ ᱛᱮ᱾ ᱫᱷᱩᱲᱤ ᱫᱚ ᱫᱷᱟᱹᱨᱛᱤᱯᱩᱨᱤ ᱨᱮᱱᱟᱜ ᱩᱛᱛᱚᱨ ᱵᱮᱲᱮᱠ, ᱢᱮᱱᱫᱚ ᱩᱛᱛᱚᱨ ᱟᱨ ᱯᱩᱪᱷᱤᱢ, ᱚᱱᱟ ᱠᱚᱬ ᱱᱟᱠᱷᱟ ᱨᱮ ᱢᱮᱱᱟᱜᱼᱟ᱾ ᱚᱱᱟ ᱠᱚᱨᱮ ᱜᱮ ᱵᱚᱸᱜᱟ ᱫᱤᱥᱚᱢ ᱫᱚ᱾ ᱵᱚᱸᱜᱟ ᱵᱩᱨᱩ ᱫᱟᱭᱟ ᱫᱩᱞᱟᱹᱲ ᱛᱮ ᱟᱵᱚᱱ ᱢᱟᱹᱱᱢᱤ ᱠᱚᱦᱚᱸ ᱚᱱᱟ ᱫᱤᱥᱚᱢ ᱫᱟᱨᱣᱟᱜ ᱠᱚᱨᱮ ᱵᱚᱱ ᱡᱟᱱᱟᱢ ᱟᱠᱟᱱᱟ᱾ ᱟᱵᱚ ᱠᱷᱮᱨᱣᱟᱲ ᱵᱤᱨᱟᱹᱫ ᱠᱚᱣᱟᱜ ᱯᱟᱹᱨᱤᱥ ᱠᱷᱩᱸᱴ ᱟᱨ ᱧᱩᱛᱩᱢ ᱠᱚᱫᱚ ᱫᱷᱟᱹᱨᱛᱤ ᱯᱩᱨᱤ ᱨᱮᱱᱟᱜ ᱟᱹᱫ ᱵᱩᱱᱤᱭᱟᱹᱫ ᱨᱚᱲ ᱟᱲᱟᱝ ᱨᱮᱭᱟᱜ ᱢᱤᱫ ᱱᱤᱨᱞᱟᱹ ᱟᱲᱟᱝ ᱨᱮᱦᱮᱫ ᱠᱟᱱ ᱜᱮᱭᱟ᱾ ᱟᱸᱡᱚᱢ ᱠᱮᱫ ᱛᱟᱵᱚᱱᱟᱯᱮ ᱥᱟᱱᱛᱟᱲ ᱦᱚᱲ ᱦᱚᱯᱚᱱ ᱠᱚᱣᱟᱜ ᱱᱟᱜᱟᱢ ᱱᱚᱣᱟ ᱥᱟᱛᱟᱢ ᱵᱟᱵᱚᱛ ᱛᱷᱩᱛᱤ᱾ ᱛᱷᱩᱛᱤ ᱠᱮᱫᱟᱭ ᱯᱨᱚᱫᱷᱟᱱ ᱢᱩᱨᱢᱩ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱚᱱᱤᱞ ᱵᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ ᱟᱨ ᱮ ᱥᱮᱨᱮᱧᱟ ᱠᱟᱨᱛᱤᱠ ᱢᱩᱨᱢᱩ᱾ ᱤᱱᱟᱹ ᱵᱮᱜᱚᱨ ᱟᱸᱡᱚᱢᱚᱜᱼᱟ ᱢᱮᱫ ᱚᱠᱟ ᱞᱮᱠᱟᱛᱮ ᱱᱟᱯᱟᱭ ᱵᱚᱱ ᱫᱚᱦᱚᱭᱟ, ᱱᱚᱣᱟ ᱥᱟᱛᱟᱢ ᱵᱟᱵᱚᱛ ᱰᱟᱠᱛᱟᱨ ᱯᱨᱮᱢ ᱠᱩᱢᱟᱨ ᱦᱟᱸᱥᱫᱟ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱨᱟᱵᱚᱱ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱢᱚᱱᱳᱦᱚᱨ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱢᱮᱱᱟᱜ ᱠᱤᱱᱟᱹ ᱴᱷᱟᱠᱩᱨᱢᱩᱱᱤ ᱢᱩᱨᱢᱩ ᱟᱨ ᱪᱩᱲᱟᱢᱩᱱᱤ ᱴᱩᱰᱩ᱾ ᱪᱮᱛᱟᱱ ᱥᱮᱱᱤᱧ ᱠᱚᱭᱚᱜ ᱞᱮᱫᱟ, ᱤᱯᱤᱞ ᱡᱩᱞᱩᱱ ᱡᱩᱞᱩᱱ᱾ ᱞᱟᱛᱟᱨ ᱥᱮᱱᱤᱧ ᱠᱚᱭᱚᱜ ᱞᱮᱫᱟ, ᱯᱩᱭᱟ ᱯᱚᱨᱚᱭ ᱯᱚᱨᱚᱭ᱾ ᱢᱚᱱᱳᱦᱚᱨ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱴᱷᱟᱠᱩᱨᱢᱩᱱᱤ ᱢᱩᱨᱢᱩ ᱟᱨ ᱪᱩᱲᱟᱢᱩᱱᱤ ᱴᱩᱰᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾